ᱠᱚᱣᱟ᱾ ᱠᱮᱢᱮᱨᱟ ᱯᱟᱲᱟᱜ ᱠᱟᱱᱟ ᱵᱷᱟᱹᱭ, ᱵᱟᱹᱭ ᱵᱟᱹᱭ ᱛᱮ᱾ ᱱᱚᱣᱟ ᱮᱨᱤᱭᱟ ᱟᱹᱰᱤ ᱠᱚᱰᱟ ᱠᱟᱱᱟ, ᱜᱷᱟᱢᱟᱜᱷᱩᱴ ᱫᱚ᱾ ᱯᱷᱟᱥᱴ ᱴᱟᱭᱤᱢ ᱠᱚ ᱡᱚᱢᱮᱫ ᱠᱚᱣᱟ ᱪᱮ, ᱵᱷᱤᱲᱚᱜ ᱜᱮᱭᱟ ᱠᱚ ᱦᱚᱲ ᱠᱚ᱾ ᱧᱮᱞᱮᱫ ᱠᱚᱣᱟ ᱯᱮ᱾ ᱫᱟᱠᱟ ᱡᱚᱢ ᱯᱮ, ᱟᱹᱰᱤ ᱯᱚᱦᱚᱡᱚᱜ ᱯᱮ ᱠᱩᱲᱤ ᱜᱤᱫᱽᱨᱟᱹ ᱠᱚ᱾ ᱮᱦᱚᱵ ᱨᱮᱫᱚ ᱟᱹᱰᱤ ᱡᱳᱨ ᱠᱚ ᱡᱚᱢᱟ, ᱛᱟᱭᱚᱢ ᱛᱮᱫᱚ ᱵᱟᱠᱚ ᱡᱚᱢᱟ᱾ Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱛᱮᱦᱮᱧ ᱫᱚ ᱰᱟᱸᱰᱵᱩᱥ ᱥᱮᱫ ᱪᱮ ᱵᱨᱚᱦᱢᱚ ᱰᱟᱸᱰᱵᱩᱥ ᱥᱮᱫ ᱱᱟᱦᱟᱜ ᱵᱚᱱ ᱪᱟᱞᱟᱜ ᱠᱟᱱᱟ᱾ ᱟᱨ ᱯᱟᱨᱟ ᱡᱤᱞ ᱡᱚᱢ ᱦᱩᱭᱩᱜ ᱠᱟᱱᱟ ᱱᱟᱦᱟᱜ ᱛᱟᱵᱚᱱ᱾ ᱟᱨ ᱜᱟᱹᱰᱤ ᱠᱚᱵᱚᱱ ᱚᱰᱚᱠ ᱴᱷᱤᱠ ᱟᱠᱟᱫ ᱚᱱᱮ ᱚᱱᱠᱟ, ᱟᱨ ᱱᱚᱝᱠᱟ ᱞᱮᱴ ᱜᱚᱫᱚᱜ ᱠᱟᱱᱟ ᱵᱚᱱ ᱠᱟᱹᱢᱤ ᱫᱟᱹᱢᱤ ᱠᱚᱛᱮ, ᱟᱹᱰᱤ ᱠᱚᱥᱴᱚ ᱵᱩᱡᱷᱟᱹᱜ ᱠᱟᱱᱟ᱾ ᱵᱷᱤᱰᱤᱭᱳ ᱚᱱᱠᱟ ᱵᱮᱥᱟᱜ ᱵᱟᱹᱧ ᱟᱹᱜᱩ ᱫᱟᱲᱮᱭᱟᱜ ᱠᱟᱱᱟ᱾ ᱛᱚ ᱛᱮᱦᱮᱧ ᱫᱚ ᱱᱟᱦᱟᱜ ᱵᱚᱱ ᱪᱮᱥᱴᱟ ᱧᱚᱜᱟ ᱢᱟᱲᱟᱝ ᱫᱷᱟᱨᱟ ᱨᱮᱵᱚᱱ ᱥᱮᱴᱮᱨᱚᱜᱼᱟ, ᱦᱮᱸ ᱪᱮ᱾ ᱟᱨ ᱤᱧ ᱫᱮᱠᱷᱟᱣ ᱟᱯᱮᱭᱟ, ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱯᱮ ᱛᱟᱵᱚᱱ᱾ ᱢᱟᱱᱮ ᱯᱩᱠᱷᱩᱨᱤᱭᱟᱹ ᱟᱹᱛᱩ ᱥᱩᱨ, ᱯᱩᱠᱷᱩᱨᱤᱭᱟᱹ ᱜᱮ ᱱᱟᱦᱟᱜ᱾ ᱟᱨ ᱯᱟᱨᱟ ᱡᱤᱞ ᱡᱚᱢ ᱫᱚ ᱛᱟᱵᱚᱱ ᱯᱩᱠᱷᱩᱨᱤᱭᱟᱹ ᱨᱮᱜᱮ ᱦᱩᱭᱩᱜ ᱠᱟᱱᱟ ᱛᱟᱵᱚᱱ, ᱦᱚᱲ ᱠᱚᱠᱚ ᱥᱮᱱ ᱵᱟᱲᱟᱜ ᱠᱟᱱᱟ ᱚᱱᱛᱮ ᱜᱮ ᱱᱟᱦᱟᱜ᱾ ᱟᱨ ᱟᱹᱰᱤ ᱞᱮᱴ ᱵᱚᱱ ᱥᱮᱴᱮᱨ ᱜᱚᱫᱚᱜ ᱠᱟᱱᱟ, ᱵᱟᱝ ᱴᱷᱤᱠ ᱥᱚᱢᱚᱭ ᱨᱮᱜᱮ ᱦᱚᱲ ᱠᱚᱠᱚ ᱥᱮᱱᱚᱜ ᱠᱟᱱᱟ, ᱚᱱᱛᱮ ᱯᱮ ᱧᱮᱞᱮᱫ ᱠᱚᱜᱮᱭᱟ ᱱᱟᱦᱟᱜ᱾ ᱟᱨ ᱵᱮᱥ ᱫᱷᱟᱨᱟᱧ ᱫᱮᱠᱷᱟᱣ ᱯᱮᱭᱟ, ᱦᱚᱲ ᱠᱚᱢᱟ ᱚᱱᱠᱟ ᱠᱚ ᱥᱮᱱ ᱵᱟᱲᱟᱜ ᱠᱟᱱᱟ᱾ ᱟᱨ ᱚᱱᱟᱛᱮ ᱱᱟᱦᱟᱜ ᱥᱤᱫᱷᱟᱹ ᱱᱟᱦᱟᱜ ᱥᱮᱱ ᱯᱟᱲᱟᱜ, ᱚᱱᱛᱮ ᱨᱮᱠᱚ ᱡᱚᱢᱮᱜᱼᱟ ᱱᱟᱦᱟᱜ ᱛᱟᱵᱚᱱ᱾ ᱟᱫᱚ ᱟᱵᱚᱨᱮᱱ ᱢᱟ ᱯᱮᱲᱟ ᱠᱚᱫᱚ ᱵᱟᱝ ᱜᱮ, ᱠᱟᱹᱞᱩ ᱯᱮᱲᱟ ᱞᱮᱠᱟ ᱜᱮ ᱱᱟᱦᱟᱜ ᱟᱵᱚ ᱢᱟ ᱠᱟᱹᱞᱩ᱾ ᱟᱨ ᱪᱟᱞᱟᱣ ᱤᱫᱤᱭᱟ ᱱᱟᱦᱟᱜ ᱵᱚᱱ ᱚᱱᱛᱮ, ᱦᱮᱸ ᱪᱮ, ᱟᱨ ᱪᱮᱫ ᱞᱮᱠᱟ ᱠᱚ ᱦᱤᱡᱩᱜ ᱠᱟᱱᱟ ᱩᱱᱠᱩ ᱧᱮᱞ ᱧᱚᱜ ᱠᱟᱱᱟ᱾ ᱱᱚᱣᱟ ᱫᱚ ᱰᱟᱸᱰᱵᱩᱥ ᱮᱭᱟᱨᱯᱳᱨᱴ ᱩᱛᱟᱹᱨ ᱠᱟᱱᱟ ᱥᱤᱫᱷᱟᱹ᱾ ᱱᱟᱣᱟ ᱜᱮ ᱱᱟᱦᱟᱜ ᱠᱚ ᱵᱮᱱᱟᱣᱮᱫᱼᱟ, ᱟᱫᱚ ᱦᱤᱡᱩᱜᱼᱟ ᱵᱟᱭ ᱦᱤᱡᱩᱜᱼᱟ ᱚᱱᱟ ᱵᱟᱵᱚᱱ ᱵᱟᱰᱟᱭᱟ᱾ ᱮᱨᱳᱯᱞᱮᱱ ᱠᱚᱫᱚ ᱪᱮ ᱚᱠᱚᱭ ᱵᱟᱰᱟᱭᱟ ᱚᱱᱟ ᱠᱟᱛᱷᱟ ᱵᱟᱪᱟᱭ᱾ ᱠᱩᱲᱤ ᱜᱤᱫᱽᱨᱟᱹ ᱠᱚᱠᱚ ᱥᱮᱱᱚᱜ ᱠᱟᱱᱟ ᱠᱚ ᱫᱟᱠᱟ ᱤᱫᱤᱭᱟᱛᱮᱫ᱾ ᱟᱨ ᱪᱟᱞᱟᱜ ᱱᱚᱱᱛᱮ ᱱᱟᱦᱟᱜ ᱵᱚᱱ ᱪᱟᱞᱟᱜᱼᱟ᱾ ᱟᱨ ᱞᱮᱴ ᱫᱚ ᱞᱮᱴ ᱧᱚᱜᱚᱜ ᱠᱟᱱ ᱜᱮᱭᱟ, ᱟᱨ ᱪᱮᱫ ᱮᱢ ᱢᱮᱱᱟ, ᱢᱟᱲᱟᱝ ᱫᱷᱟᱨᱟ ᱨᱮᱢ ᱥᱮᱴᱮᱨᱚᱜ ᱨᱮᱦᱚᱸ ᱦᱚᱲ ᱠᱚ ᱵᱟᱠᱚ ᱦᱮᱡ ᱠᱚᱜᱼᱟ ᱪᱮ, ᱫᱟᱠᱟ ᱠᱚ ᱩᱛᱩ ᱠᱚᱠᱚ ᱤᱫᱤ ᱛᱟᱨᱟᱭᱮᱜᱼᱟ᱾ ᱛᱟᱵᱚᱱ ᱟᱹᱰᱤ ᱵᱷᱤᱲ ᱭᱟ, ᱞᱟᱹᱭ ᱵᱟᱢ ᱫᱟᱲᱮᱭᱟᱜᱼᱟ, ᱚᱱᱠᱟ ᱠᱚ ᱵᱷᱤᱲ ᱠᱟᱱᱟ, ᱚᱦᱚ ᱠᱚ ᱵᱷᱤᱲ ᱠᱟᱱᱟ ᱦᱚᱲ ᱠᱚᱢᱟ᱾ ᱟᱹᱰᱤ ᱠᱚᱰᱟ ᱡᱟᱭᱜᱟ ᱠᱟᱱᱟ, ᱧᱮᱞᱮᱫ ᱯᱮ ᱪᱮ, ᱡᱚᱢ ᱱᱟᱦᱟᱜ ᱠᱚ ᱮᱦᱚᱵ ᱠᱮᱜᱼᱟ ᱛᱟᱵᱚᱱ ᱱᱚᱛᱮ, ᱟᱨ ᱦᱚᱲ ᱠᱚ ᱵᱷᱤᱲ ᱠᱟᱱᱟ, ᱚᱱᱠᱟᱛᱮ ᱧᱮᱞᱮᱫ ᱠᱚᱣᱟ ᱯᱮ᱾ ᱟᱨ ᱰᱨᱟᱢᱟ ᱱᱟᱦᱟᱜ ᱦᱩᱭᱩᱜᱼᱟ ᱯᱟᱞᱮᱱ ᱚᱸᱰᱮ ᱜᱮ᱾ ᱟᱨ ᱟᱹᱰᱤ ᱜᱚᱰᱟ ᱠᱚ ᱵᱷᱤᱲ ᱟᱠᱟᱱᱟ ᱚᱵᱚᱥᱥᱚ᱾ ᱟᱹᱰᱤ ᱰᱮᱧᱡᱟᱨ, ᱢᱚᱛᱞᱚᱵ ᱟᱹᱰᱤ ᱰᱮᱧᱡᱟᱨ ᱠᱚ ᱵᱷᱤᱲ ᱟᱠᱟᱱᱟ, ᱟᱹᱰᱤ ᱰᱮᱧᱡᱟᱨ᱾ ᱰᱨᱟᱢᱟ ᱢᱮᱱᱟᱜᱼᱟ, ᱯᱷᱤᱨᱤ ᱠᱚᱛᱮ ᱪᱮ ᱪᱮᱫ ᱠᱚᱫᱚ ᱫᱮᱠᱷᱟᱣ ᱠᱚ ᱠᱟᱱᱟ᱾ ᱫᱷᱩᱲᱤ ᱠᱚᱢᱟ ᱠᱚ ᱰᱤᱜᱽᱞᱟᱹᱣ ᱩᱛᱟᱹᱨᱮᱫ ᱫᱚ᱾ ᱦᱚᱲ ᱠᱚ ᱦᱤᱡᱩᱜ ᱠᱟᱱ ᱜᱮᱭᱟ, ᱱᱤᱛᱚᱜ ᱦᱚᱸᱠᱚ ᱦᱤᱡᱩᱜ ᱠᱟᱱ ᱜᱮᱭᱟ᱾ ᱡᱚᱢ ᱧᱩ ᱪᱟᱹᱞᱩ ᱟᱠᱟᱱ ᱜᱮᱭᱟ᱾ ᱟᱹᱰᱤ ᱪᱮᱦᱨᱟ ᱡᱟᱭᱜᱟ ᱨᱮᱠᱚ ᱡᱚᱢᱮᱫ ᱠᱚᱣᱟ᱾ ᱡᱟ ᱦᱳ, ᱦᱟᱱᱛᱮ ᱪᱷᱤᱴᱤᱭᱟᱹ ᱪᱷᱤᱴᱤᱭᱟᱹ ᱴᱚᱞᱟ ᱢᱮᱱᱟᱜᱼᱟ, ᱞᱮᱠᱤᱱ ᱯᱮᱲᱟ ᱟᱹᱰᱤᱜᱟᱱ ᱢᱮᱱᱟᱜ ᱠᱚᱣᱟ᱾ ᱯᱷᱟᱥᱴ ᱯᱨᱟᱭᱤᱡᱽ, ᱯᱨᱟᱭᱤᱡᱽ ᱡᱤᱞ ᱡᱚᱢ, ᱯᱷᱟᱥᱴ ᱴᱟᱭᱤᱢ᱾ ᱟᱹᱰᱤ ᱵᱷᱤᱲ, ᱟᱹᱰᱤ ᱵᱷᱤᱲ, ᱟᱹᱰᱤ ᱵᱷᱤᱲ᱾ ᱦᱚᱲ ᱠᱚᱯᱮ ᱧᱮᱞᱮᱫ ᱠᱚᱣᱟ ᱪᱮ? ᱡᱚᱢ ᱧᱩ ᱪᱟᱹᱞᱩ ᱟᱠᱟᱱᱟ᱾ ᱰᱨᱳᱱ ᱠᱚ ᱛᱟᱦᱮᱸ ᱠᱟᱛᱮ ᱡᱚᱢ ᱫᱚᱠᱚ ᱪᱷᱩᱴᱟᱹᱣ ᱟᱠᱟᱱᱟ᱾ ᱟᱨ ᱦᱚᱸᱠᱚ ᱦᱤᱡᱩᱜ ᱠᱟᱱᱟ ᱦᱚᱲ ᱫᱚ᱾ ᱢᱚᱡᱟᱢ ᱵᱩᱡᱷᱟᱹᱣᱟ, ᱛᱚᱡᱟᱢ ᱵᱩᱡᱷᱟᱹᱣᱟ᱾ ᱜᱚᱲᱚᱭᱟ᱾ ᱡᱟᱦᱟᱸ ᱞᱮᱠᱟ ᱟᱞᱚᱯᱮ ᱢᱮᱱᱟ᱾ ᱜᱚᱜᱚ, ᱟᱭᱳ ᱠᱚ, ᱵᱟᱵᱟ ᱠᱚ ᱡᱚᱢ ᱧᱩ ᱦᱩᱭ ᱠᱟᱱᱟ᱾ ᱥᱟᱱᱛᱟᱲ ᱯᱩᱸᱡᱤ ᱦᱟᱛᱟᱣ ᱞᱮᱵᱤᱱ ᱥᱮ᱾ ᱯᱷᱳᱴᱳ ᱟᱹᱰᱤ ᱡᱳᱨ ᱠᱚ ᱯᱷᱳᱴᱳᱜ ᱠᱟᱱ ᱫᱚ᱾ ᱜᱚᱴᱟ ᱛᱟᱲᱟᱢ ᱵᱟᱲᱟ ᱡᱚᱝ ᱢᱮ᱾ ᱠᱚᱨᱮ ᱡᱚᱢ ᱵᱟᱲᱟ ᱫᱩᱲᱩᱵ ᱮᱱᱟ ᱠᱚ, ᱡᱚᱢ ᱯᱮ᱾ ᱡᱟᱦᱟᱸ ᱨᱮᱜᱮ ᱟᱫᱚ ᱠᱚ ᱫᱩᱲᱩᱵ ᱢᱮᱥᱟᱜᱼᱟ, ᱫᱟᱠᱟ ᱠᱚ ᱨᱮᱸᱜᱮᱡ ᱠᱷᱟᱱ᱾ ᱟᱫᱚ ᱟᱵᱚ ᱫᱚ ᱵᱟᱵᱚᱱ ᱢᱮᱥᱟ ᱫᱷᱟᱨᱟ ᱟᱠᱟᱱᱟ, ᱞᱟᱡᱟᱣ ᱫᱷᱟᱨᱟ ᱦᱚᱸ ᱵᱩᱡᱷᱟᱹᱜᱼᱟ᱾ ᱱᱚᱣᱟ ᱯᱩᱨᱟᱹ ᱥᱠᱩᱞ ᱥᱟᱢᱱᱟ ᱩᱛᱟᱹᱨ ᱢᱮᱱᱟᱜᱼᱟ᱾ ᱧᱮᱞᱮᱫ ᱠᱚᱣᱟ ᱯᱮ ᱪᱮ? ᱯᱩᱨᱟᱹ ᱵᱷᱤᱲ ᱤᱧ ᱞᱟᱹᱭᱟ, ᱟᱹᱰᱤ ᱵᱷᱤᱲ, ᱟᱹᱰᱤ ᱵᱷᱤᱲ, ᱟᱹᱰᱤ ᱵᱷᱤᱲ, ᱟᱹᱰᱤ ᱵᱷᱤᱲ᱾ ᱢᱚᱡᱟ ᱵᱩᱡᱷᱟᱹᱜᱼᱟ ᱱᱚᱝᱠᱟᱧ ᱫᱟᱬᱟ ᱵᱟᱲᱟ ᱡᱚᱝ ᱠᱟᱱᱟ᱾ ᱵᱷᱤᱲ ᱫᱚ ᱟᱹᱰᱤ ᱯᱚᱨᱵᱚᱲ᱾ ᱛᱮᱦᱮᱧ ᱫᱚ ᱮᱦᱚᱵ ᱦᱤᱞᱳᱜ, ᱵᱟᱝ, ᱮᱦᱚᱵ ᱫᱚ ᱵᱟᱝᱟ ᱠᱚ ᱢᱮᱱᱟ, ᱡᱚᱛᱚ ᱠᱷᱚᱱ ᱢᱟᱲᱟᱝ ᱨᱮ ᱯᱨᱟᱭᱤᱡᱽ ᱡᱤᱞ ᱠᱚ ᱡᱚᱢ ᱦᱚᱪᱚᱭᱮᱫ ᱠᱚᱣᱟ᱾ ᱟᱨ ᱦᱚᱲ ᱠᱚ ᱵᱷᱤᱲᱚᱜ ᱜᱮᱭᱟ ᱵᱷᱟᱹᱭ, ᱰᱟᱨᱢᱟ ᱟᱨ ᱧᱤᱫᱟᱹ ᱡᱚᱢ ᱯᱮ, ᱡᱚᱢ ᱟᱛᱮ᱾